ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱡᱟ ᱜᱚᱸᱥᱟᱭ ᱛᱩᱨᱩᱭ ᱠᱚᱫᱚ ᱛᱩᱨᱩᱭ ᱵᱚᱭᱟ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱥᱚᱱᱛᱨᱟᱥᱵᱟᱫ ᱵᱤᱨᱩᱫᱽ ᱨᱮ ᱵᱷᱟᱨᱚᱛᱟᱜ ᱴᱷᱟᱹᱭ ᱯᱩᱥᱴᱟᱹᱣ ᱞᱟᱹᱜᱤᱫ ᱛᱮ ᱟᱨ ᱚᱯᱟᱨᱮᱥᱚᱱ ᱥᱤᱸᱜᱩᱨ ᱵᱟᱵᱚᱛ ᱨᱮ ᱠᱩᱴᱱᱤᱛᱤᱠ ᱯᱨᱚᱪᱟᱨ ᱨᱮ ᱞᱟᱹᱜᱤᱫ ᱡᱮᱰᱤᱭᱩ ᱮᱢᱯᱤ ᱢᱟᱱᱚᱛᱟᱱ ᱥᱚᱧᱡᱚᱭ ᱠᱩᱢᱟᱨ ᱡᱷᱟᱣᱟᱜ ᱟᱹᱭᱩᱨ ᱛᱮ ᱥᱟᱱᱟᱢ ᱫᱚᱞ ᱠᱚᱨᱮᱱ ᱢᱟᱲᱛᱮ ᱫᱚᱞ ᱫᱚ ᱛᱮᱦᱮᱧ ᱢᱚᱬᱮ ᱜᱚᱴᱮᱱ ᱫᱤᱥᱚᱢ ᱥᱟᱸᱜᱷᱟᱨ ᱨᱮᱠᱚ ᱢᱚᱦᱰᱟᱭᱮᱱᱟ᱾ ᱱᱚᱣᱟ ᱢᱟᱬᱛᱮ ᱫᱚᱞ ᱫᱚ ᱤᱱᱫᱳᱱᱮᱥᱤᱭᱟ, ᱢᱟᱞᱚᱭᱮᱥᱤᱭᱟ, ᱠᱳᱨᱤᱭᱟ, ᱡᱟᱯᱟᱱ ᱟᱨ ᱥᱤᱝᱜᱟᱯᱩᱨ ᱛᱮᱠᱚ ᱥᱮᱱᱚᱜᱼᱟ᱾ ᱢᱚᱦᱰᱟ ᱢᱟᱲᱟᱝ ᱱᱟᱣᱟ ᱫᱤᱞᱞᱤ ᱨᱮ ᱢᱟᱱᱚᱛᱟᱱ ᱥᱚᱧᱡᱚᱭ ᱡᱷᱟ ᱫᱚ ᱠᱷᱚᱵᱚᱨᱤᱭᱟᱹ ᱠᱚᱭ ᱢᱮᱛᱟᱫ ᱠᱚᱣᱟ, ᱥᱚᱱᱛᱨᱟᱥᱵᱟᱫ ᱫᱚ ᱯᱟᱠᱤᱥᱛᱟᱱ ᱨᱟᱥᱴᱨᱚᱱᱤᱛᱤ ᱨᱮᱭᱟᱜ ᱢᱤᱫᱴᱮᱱ ᱦᱤᱸᱥ ᱠᱟᱱᱟ ᱟᱨ ᱤᱥᱞᱟᱢᱟᱵᱟᱫ ᱫᱚ ᱪᱮᱫ ᱞᱮᱠᱟ ᱦᱚᱨᱟᱛᱮ ᱡᱚᱝᱜᱤ ᱠᱚᱭ ᱥᱟᱯᱳᱨᱴ ᱟᱠᱚ ᱠᱟᱱᱟ, ᱜᱚᱴᱟ ᱫᱩᱱᱤᱭᱟᱹ ᱨᱮᱱ ᱚᱱᱟ ᱵᱟᱵᱚᱛ ᱨᱮᱠᱚ ᱞᱟᱹᱭ ᱟᱸᱡᱚᱢ ᱟᱠᱚᱣᱟ᱾ ᱥᱚᱱᱛᱨᱟᱥᱵᱟᱫ ᱵᱤᱨᱩᱫᱽ ᱨᱮ ᱵᱷᱟᱨᱚᱛᱟᱜ ᱴᱷᱟᱹᱭ ᱟᱨ ᱚᱯᱟᱨᱮᱥᱚᱱ ᱥᱤᱸᱫᱩᱨ ᱵᱟᱵᱚᱛ ᱨᱮ ᱥᱟᱱᱟᱢ ᱠᱚ ᱵᱟᱲᱟᱭ ᱦᱚᱪᱚ ᱠᱚ ᱞᱟᱹᱜᱤᱫ ᱛᱮ ᱮᱭᱟᱭ ᱜᱚᱴᱮᱱ ᱥᱟᱱᱟᱢ ᱫᱚᱞ ᱨᱮᱱ ᱯᱨᱚᱛᱤᱱᱤᱫᱷᱤ ᱫᱚᱞ ᱨᱮ ᱛᱨᱤᱱᱚᱢᱩᱞ ᱠᱚᱝᱜᱨᱮᱥ ᱯᱩᱠᱷᱤᱭᱟᱹ ᱠᱷᱚᱱ ᱥᱟᱡᱷᱟ ᱥᱚᱪᱤᱵᱽ ᱢᱟᱱᱚᱛᱟᱱ ᱚᱵᱷᱤᱥᱮᱠ ᱵᱚᱱᱫᱳᱯᱟᱫᱽᱫᱷᱟᱭ ᱢᱮᱱᱟᱭᱟ᱾ ᱱᱮ ᱢᱩᱫᱽ ᱨᱮᱜᱮ ᱩᱱᱤ ᱫᱚ ᱯᱨᱚᱛᱤᱱᱤᱫᱷᱤ ᱫᱚᱞ ᱨᱮᱭ ᱥᱮᱞᱮᱫ ᱟᱠᱟᱱᱟ᱾ ᱯᱚᱱᱚᱛ ᱨᱮᱭᱟᱜ ᱥᱤᱢᱟᱹ ᱥᱟᱹᱲᱮ ᱡᱤᱞᱟᱹ ᱠᱚᱨᱮ ᱡᱚᱝᱜᱤ ᱪᱟᱦᱟᱞ ᱯᱟᱦᱟᱞ ᱵᱟᱵᱚᱛ ᱨᱮ ᱢᱩᱠᱷᱭᱟᱹ ᱢᱚᱱᱛᱨᱤ ᱛᱟᱦᱟᱸ ᱥᱚᱨᱟᱥᱴᱨᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱯᱩᱞᱤᱥ ᱮ ᱥᱚᱱᱛᱚᱨ ᱟᱠᱟᱫ ᱠᱚᱣᱟ᱾ ᱩᱛᱛᱚᱨ ᱠᱚᱱᱱᱟ ᱨᱮᱭᱟᱜ ᱟᱢᱞᱟᱦᱟ ᱫᱩᱯᱲᱩᱵ ᱨᱮ ᱱᱚᱣᱟ ᱵᱟᱵᱚᱛ ᱨᱮ ᱯᱩᱞᱤᱥᱟᱜ ᱠᱟᱹᱢᱤᱦᱚᱨᱟ ᱨᱮ ᱵᱤᱨᱟᱹᱡ ᱥᱚᱫᱚᱨ ᱛᱩᱞᱩᱡ ᱮ ᱢᱮᱱ ᱟᱠᱟᱫᱟ ᱡᱮ ᱯᱩᱞᱤᱥ ᱫᱚ ᱞᱟᱦᱟᱛᱮ ᱟᱭᱢᱟ ᱫᱷᱟᱣ ᱮᱞᱟᱠᱟ ᱨᱮᱠᱚ ᱴᱟᱦᱞᱟᱜ ᱠᱟᱱ ᱛᱟᱦᱮᱸ ᱠᱟᱱᱟ᱾ ᱚᱱᱟᱛᱮ ᱦᱚᱲ ᱠᱚᱣᱟᱜ ᱢᱚᱱᱮ ᱨᱮ ᱯᱟᱹᱛᱭᱟᱹᱣ ᱵᱟᱹᱲᱛᱤᱜ ᱠᱟᱱ ᱛᱟᱦᱮᱸ ᱠᱟᱱ ᱛᱟᱠᱚᱣᱟ᱾ ᱩᱱᱤ ᱫᱚ ᱟᱨᱦᱚᱸᱭ ᱢᱮᱱ ᱠᱮᱫᱟ ᱡᱮ ᱟᱥᱟᱢ ᱥᱟᱶᱛᱮ ᱮᱴᱟᱜ ᱮᱴᱟᱜ ᱯᱚᱱᱚᱛ ᱠᱚ ᱠᱷᱚᱱ ᱦᱚᱸ ᱵᱟᱦᱨᱮ ᱫᱤᱥᱚᱢ ᱠᱷᱚᱱ ᱦᱚᱲ ᱠᱚ ᱵᱚᱞᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱚᱢᱨᱤᱛ ᱵᱷᱟᱨᱚᱛ ᱥᱴᱮᱥᱚᱱ ᱯᱚᱱᱛᱷᱟ ᱟᱣᱛᱟᱨᱮ 18 ᱜᱚᱴᱮᱱ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ 86 ᱜᱚᱴᱮᱱ ᱡᱤᱞᱟᱹ ᱨᱮ ᱱᱟᱣᱟ ᱨᱩᱯᱛᱮ ᱥᱟᱡᱟᱣ ᱟᱠᱟᱱ 103 ᱜᱚᱴᱮᱱ ᱥᱴᱮᱥᱚᱱ ᱡᱟᱹᱛᱤ ᱠᱚ ᱥᱟᱢᱟᱝ ᱨᱮ ᱥᱚᱯᱨᱚᱫᱟ᱾ ᱨᱟᱡᱚᱥᱛᱷᱟᱱ ᱠᱷᱚᱱ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱩᱱᱤ ᱫᱚ ᱱᱚᱣᱟ ᱨᱮᱭᱟᱜ ᱮ ᱩᱰᱷᱟᱹᱣᱟ᱾ ᱱᱚᱣᱟ ᱢᱩᱫᱽᱨᱮ ᱯᱚᱪᱷᱤᱢ ᱵᱟᱝᱞᱟ ᱨᱮᱭᱟᱜ ᱯᱮᱭᱟ ᱥᱴᱮᱥᱚᱱ, ᱯᱩᱨᱩᱞᱤᱭᱟᱹ ᱨᱮᱭᱟᱜ ᱡᱚᱭᱪᱚᱱᱰᱤ ᱯᱟᱦᱟᱲ, ᱯᱚᱪᱷᱤᱢ ᱵᱚᱨᱫᱷᱚᱢᱟᱱ ᱨᱮᱭᱟᱜ ᱯᱟᱱᱟᱜᱚᱲ ᱟᱨ ᱱᱚᱫᱤᱭᱟ ᱨᱮᱭᱟᱜ ᱠᱚᱞᱞᱟᱱᱤ ᱜᱷᱳᱥᱯᱟᱲᱟ ᱥᱴᱮᱥᱚᱱ ᱠᱚ ᱢᱮᱱᱟᱜᱼᱟ᱾ ᱵᱤᱠᱟᱥ ᱵᱷᱚᱵᱚᱱ ᱥᱟᱢᱟᱝ ᱨᱮ ᱪᱟᱹᱠᱨᱤ ᱪᱟᱞᱟᱣ ᱟᱠᱟᱱ ᱞᱮᱠᱢᱟᱱ ᱪᱮᱪᱮᱫ ᱢᱟᱦᱟᱥᱚᱭ ᱠᱚᱣᱟᱜ ᱞᱟᱲᱟᱣᱱᱟ ᱨᱮ ᱯᱩᱞᱤᱥ ᱫᱚ ᱟᱹᱰᱤ ᱜᱮ ᱨᱤᱠᱤᱲ ᱢᱩᱨᱠᱷᱟᱹᱭ ᱛᱟᱦᱮᱱ ᱞᱟᱹᱞᱤᱥ ᱢᱟᱢᱞᱟ ᱨᱮ ᱥᱩᱫᱤᱯ ᱠᱳᱱᱟᱨ ᱟᱨ ᱤᱱᱫᱨᱚᱡᱤᱛ ᱢᱚᱱᱰᱚᱞ ᱛᱟᱹᱠᱤᱱ ᱜᱟᱯᱟ ᱥᱮᱛᱟᱜ 10 ᱵᱟᱡᱮ ᱵᱷᱤᱛᱨᱤ ᱛᱮ ᱵᱤᱫᱷᱟᱱᱱᱚᱜᱚᱨ ᱩᱛᱛᱚᱨ ᱛᱷᱟᱱᱟ ᱨᱮ ᱦᱟᱹᱡᱤᱨ ᱛᱟᱦᱮᱱ ᱞᱟᱹᱜᱤᱫ ᱠᱳᱞᱠᱟᱛᱟ ᱦᱟᱭᱠᱳᱨᱴ ᱮ ᱦᱩᱠᱩᱢ ᱟᱠᱟᱫ ᱠᱤᱱᱟ᱾ ᱛᱚᱵᱮ ᱵᱤᱪᱟᱹᱨᱤᱭᱟᱹ ᱛᱤᱨᱛᱷᱚᱝᱠᱚᱨ ᱜᱷᱳᱥ ᱮ ᱢᱮᱱ ᱟᱠᱟᱫᱟ, ᱩᱱᱠᱤᱱ ᱩᱯᱚᱨ ᱛᱮ ᱯᱩᱞᱤᱥ ᱫᱚ ᱠᱚᱰᱨᱟ ᱵᱮᱵᱚᱥᱛᱷᱟ ᱵᱟᱠᱚ ᱞᱟᱹᱜᱩ ᱫᱟᱲᱮᱭᱟᱜᱼᱟ᱾ ᱪᱟᱹᱠᱨᱤ ᱪᱟᱞᱟᱣ ᱟᱠᱟᱱ ᱛᱟᱠᱚ ᱪᱮᱪᱮᱫ ᱢᱟᱦᱟᱥᱚᱭ ᱠᱚ ᱟᱠᱚᱣᱟᱜ ᱟᱱᱟᱴ ᱥᱚᱞᱦᱮ ᱨᱮ ᱢᱟᱨᱟᱝ ᱢᱚᱱᱛᱨᱤᱭᱟᱜ ᱜᱚᱲᱚ ᱠᱚ ᱠᱷᱚᱡ ᱟᱠᱟᱫᱟ᱾ ᱪᱮᱪᱮᱫ ᱢᱟᱦᱟᱥᱚᱭ ᱠᱚᱣᱟᱜ ᱢᱤᱫᱴᱮᱱ ᱯᱨᱚᱛᱤᱱᱤᱫᱷᱤ ᱫᱚᱞ ᱫᱚ ᱛᱮᱦᱮᱧ ᱥᱚᱞᱴ ᱞᱮᱠ ᱨᱮ ᱢᱮᱱᱟᱜ ᱵᱤᱡᱮᱯᱤ ᱫᱚᱞᱟᱜ ᱚᱯᱷᱤᱥ ᱨᱮ ᱥᱮᱱ ᱠᱟᱛᱮ ᱱᱚᱣᱟ ᱟᱹᱨᱡᱤ ᱠᱚ ᱥᱟᱢᱟᱝ ᱟᱠᱟᱫᱟ᱾ ᱱᱚᱛᱮ ᱵᱤᱠᱟᱥ ᱵᱷᱚᱵᱚᱱ ᱜᱷᱮᱨᱟᱣ ᱠᱟᱹᱢᱤ ᱦᱚᱨᱟ ᱨᱮ ᱜᱳᱞᱢᱟᱞ ᱟᱠᱟᱫ ᱨᱮ ᱢᱚᱫᱽᱫᱷᱚ ᱥᱤᱠᱠᱷᱟ ᱯᱚᱨᱥᱚᱫ ᱫᱚ ᱢᱤᱫ ᱵᱟᱨ ᱪᱮᱪᱮᱫ ᱢᱟᱦᱟᱥᱚᱭ ᱠᱚ ᱥᱳᱠᱚᱥ ᱟᱠᱟᱫ ᱠᱚᱣᱟ᱾ ᱯᱚᱱᱚᱛ ᱨᱮ ᱵᱮᱥᱚᱨᱠᱟᱨᱤ ᱥᱟᱜᱟᱲᱚᱢ ᱵᱟᱱᱟᱫᱷᱟᱣᱟᱜ ᱦᱚᱦᱚᱛᱮ ᱵᱟᱥ ᱫᱷᱚᱨᱢᱚᱜᱷᱚᱴ ᱫᱚ ᱱᱤᱭᱟᱹ ᱜᱷᱟᱹᱲᱤᱡ ᱛᱷᱩᱠᱩᱢ ᱫᱚᱦᱚᱭᱮᱱᱟ᱾ ᱮᱭᱟᱭ ᱜᱚᱴᱮᱱ ᱥᱟᱜᱟᱲᱚᱢ ᱵᱟᱱᱟᱫᱷᱟᱣᱟᱜ ᱦᱚᱦᱚᱛᱮ 3 ᱢᱟᱦᱟ ᱨᱮᱭᱟᱜ ᱫᱷᱚᱨᱢᱚᱜᱷᱚᱴ ᱫᱚ ᱜᱟᱯᱟ ᱠᱷᱚᱱ ᱮᱦᱚᱵᱚᱜ ᱨᱮᱭᱟᱜ ᱛᱟᱦᱮᱸ ᱠᱟᱱᱟ᱾ ᱠᱳᱞᱠᱟᱛᱟ ᱨᱮᱱ ᱯᱩᱞᱤᱥ ᱠᱚᱢᱤᱥᱚᱱᱟᱨ ᱢᱟᱱᱚᱛᱟᱱ ᱢᱚᱱᱳᱡᱽ ᱵᱷᱟᱨᱢᱟ ᱟᱨ ᱥᱟᱜᱟᱲᱚᱢ ᱥᱚᱪᱤᱵᱽ ᱢᱟᱱᱚᱛᱟᱱ ᱥᱚᱣᱢᱤᱛᱨᱚ ᱢᱚᱦᱚᱱ ᱛᱟᱹᱠᱤᱱ ᱥᱟᱶ ᱵᱟᱥ ᱢᱟᱹᱞᱤᱠ ᱠᱚᱣᱟᱜ ᱞᱟᱞᱵᱟᱡᱟᱨ ᱨᱮ ᱛᱮᱦᱮᱧᱟᱜ ᱫᱩᱯᱲᱩᱵ ᱨᱮ ᱢᱤᱫᱴᱮᱱ ᱧᱟᱯᱟᱢ ᱦᱩᱭ ᱞᱮᱱ ᱛᱟᱦᱮᱱᱟ᱾ ᱵᱟᱥ ᱢᱟᱹᱞᱤᱠ ᱵᱟᱱᱟᱫᱷᱟᱣ ᱠᱚᱫᱚ ᱫᱟᱨᱟᱭ ᱠᱟᱱ ᱥᱮᱯᱴᱮᱢᱵᱚᱨ ᱦᱟᱹᱵᱤᱡ ᱛᱮ ᱫᱷᱚᱨᱢᱚᱜᱷᱚᱴ ᱛᱷᱩᱠᱩᱢ ᱫᱚᱦᱚᱭ ᱨᱮᱭᱟᱜ ᱠᱚ ᱞᱟᱹᱭ ᱠᱮᱫᱟ᱾ ᱛᱚᱵᱮ ᱤᱱᱟᱹ ᱵᱷᱤᱛᱨᱤ ᱨᱮ ᱟᱠᱚᱣᱟᱜ ᱵᱟᱵ ᱵᱟᱝ ᱯᱩᱨᱟᱹᱣ ᱞᱮᱱ ᱛᱟᱠᱚ ᱠᱷᱟᱱ ᱵᱟᱥ ᱫᱷᱚᱨᱢᱚᱜᱷᱚᱴ ᱨᱮᱭᱟᱜ ᱦᱩᱸᱥᱤᱭᱟᱹᱨᱤ ᱠᱚ ᱮᱢ ᱟᱠᱟᱫᱟ᱾ ᱢᱟᱨᱮᱱ ᱢᱟᱨᱟᱝ ᱢᱚᱱᱛᱨᱤ ᱢᱟᱱᱚᱛᱟᱱ ᱨᱟᱡᱤᱵᱽ ᱜᱟᱱᱫᱷᱤᱣᱟᱜ 34ᱟᱜ ᱜᱩᱨᱩᱜ ᱵᱟᱹᱪᱷᱨᱤ ᱨᱮ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ ᱩᱱᱤ ᱠᱚ ᱫᱤᱥᱟᱹ ᱨᱩᱣᱟᱹᱲ ᱮᱫᱮ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱟᱨᱮᱱ ᱢᱟᱨᱟᱝ ᱢᱚᱱᱛᱨᱤᱣᱟᱜ ᱩᱱᱩᱭᱦᱟᱹᱨ ᱨᱮ ᱜᱟᱹᱦᱤᱨ ᱢᱟᱱᱚᱛ ᱮ ᱥᱚᱫᱚᱨ ᱟᱠᱟᱫᱟ᱾ ᱠᱚᱝᱜᱨᱮᱥ ᱥᱟᱵᱷᱟ ᱢᱩᱠᱷᱤᱭᱟᱹ ᱢᱟᱱᱚᱛᱟᱱ ᱢᱚᱞᱞᱤᱠᱟᱨᱡᱩᱱ ᱠᱷᱟᱲᱜᱮ ᱟᱨ ᱠᱚᱝᱜᱨᱮᱥ ᱞᱤᱰᱟᱨ ᱢᱟᱱᱚᱛᱟᱱ ᱨᱟᱦᱩᱞ ᱜᱟᱱᱫᱷᱤ ᱛᱟᱹᱠᱤᱱ ᱫᱚ ᱵᱤᱨᱵᱷᱩᱢᱤ ᱨᱮ ᱢᱮᱱᱟᱜ ᱨᱟᱡᱤᱵᱽ ᱜᱟᱱᱫᱷᱤᱣᱟᱜ ᱥᱚᱢᱟᱫᱷᱤ ᱯᱤᱸᱰ ᱨᱮ ᱥᱮᱱ ᱠᱟᱛᱮ ᱢᱟᱱᱚᱛ ᱠᱤᱱ ᱥᱚᱫᱚᱨ ᱟᱠᱟᱫᱟ᱾ ᱯᱚᱪᱷᱤᱢ ᱵᱟᱝᱞᱟ ᱯᱨᱚᱫᱮᱥ ᱠᱚᱝᱜᱨᱮᱥ ᱫᱚ ᱛᱮᱦᱮᱧᱟᱜ ᱫᱤᱱ ᱫᱚ ᱢᱟᱭᱟᱢ ᱜᱚᱦᱟ ᱫᱤᱱ ᱞᱮᱠᱟᱛᱮᱠᱚ ᱢᱟᱱᱟᱣᱮᱫ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ ᱨᱚᱵᱤᱵᱟᱨ 25 ᱢᱮ ᱟᱠᱟᱥᱵᱟᱱᱤ ᱨᱮᱭᱟᱜ ᱢᱚᱱ ᱠᱤ ᱵᱟᱛ ᱥᱟᱯᱲᱟᱣ ᱟᱠᱷᱲᱟ ᱨᱮ ᱫᱮᱥ ᱵᱤᱫᱮᱥ ᱨᱮᱱ ᱦᱚᱲ ᱠᱚ ᱥᱟᱶᱛᱮ ᱟᱡᱟᱜ ᱦᱩᱫᱤᱥ ᱜᱟᱱᱰᱚᱱ ᱨᱮᱭᱟᱜ ᱠᱟᱛᱷᱟ ᱦᱟᱯᱟᱴᱤᱧ ᱡᱚᱝᱟᱭ᱾ ᱱᱚᱣᱟ ᱫᱚ ᱪᱟᱸᱫᱚᱠᱤᱭᱟᱹ ᱨᱮᱰᱤᱭᱳ ᱥᱟᱯᱲᱟᱣ ᱟᱠᱷᱲᱟ ᱨᱮᱭᱟᱜ 122ᱟᱜ ᱯᱚᱨᱵᱚ ᱠᱟᱱᱟ᱾ ᱮᱱᱦᱤᱞᱳᱜ ᱵᱮᱨ 11 ᱵᱟᱡᱮ ᱠᱷᱚᱱ ᱟᱠᱟᱥᱵᱟᱱᱤ ᱨᱮᱭᱟᱜ ᱥᱟᱱᱟᱢ ᱠᱮᱱᱫᱨᱚ, ᱥᱳᱥᱟᱞ ᱢᱤᱰᱤᱭᱟ ᱟᱨ ᱫᱩᱨᱚᱫᱚᱨᱥᱚᱱ ᱨᱮ ᱢᱚᱱ ᱠᱤ ᱵᱟᱛ ᱩᱪᱷᱟᱹᱱᱚᱜᱼᱟ᱾ ᱫᱤᱥᱩᱣᱟᱹ ᱫᱚ ᱱᱚᱣᱟ ᱥᱟᱯᱲᱟᱣ ᱟᱠᱷᱲᱟ ᱨᱮ ᱞᱟᱹᱜᱤᱫ ᱴᱳᱞ ᱯᱷᱨᱤ ᱱᱚᱢᱵᱚᱨ 1800117800 ᱨᱮ ᱟᱠᱚᱣᱟᱜ ᱢᱚᱛᱟᱢᱚᱛ ᱟᱨ ᱥᱚᱞᱦᱟ ᱠᱚ ᱮᱢ ᱫᱟᱲᱮᱭᱟᱜᱼᱟ᱾ ᱫᱟᱨᱟᱭᱠᱟᱱ ᱥᱩᱠᱚᱞᱵᱟᱨ 23 ᱢᱮ ᱦᱟᱹᱵᱤᱡ ᱛᱮ ᱱᱚᱨᱮᱱᱫᱨᱚ ᱢᱳᱫᱤ ᱮᱯ ᱵᱟᱝᱠᱷᱟᱱ ᱢᱟᱭ ᱜᱚᱵᱷ ᱳᱯᱮᱱ ᱯᱷᱳᱨᱟᱢ ᱨᱮ ᱚᱱᱞᱟᱭᱤᱱ ᱛᱮ ᱢᱚᱛᱟᱢᱚᱛ ᱠᱚ ᱮᱢ ᱜᱟᱱᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱫᱟᱨᱟᱭ ᱠᱟᱱ ᱧᱩᱦᱩᱢ ᱢᱟᱦᱟ, ᱢᱮᱱᱮᱠ ᱱᱤᱭᱟᱹ ᱪᱟᱸᱫᱚ ᱨᱮᱭᱟᱜ 24ᱥᱮ ᱢᱮ, ᱥᱤᱸᱜᱟᱹᱲ 5:30 ᱵᱟᱡᱟ ᱚᱠᱛᱚ ᱟᱸᱡᱚᱢᱚᱜᱼᱟ ᱜᱟᱭᱟᱱ ᱴᱟᱠᱟ᱾ ᱠᱩᱞᱤ ᱠᱤᱫᱤᱧᱟᱢ᱾ ᱦᱮᱸ ᱯᱮᱲᱟ, ᱪᱮᱫ ᱛᱟᱢ ᱧᱩᱛᱩᱢ? ᱦᱤᱸᱥᱤ᱾ ᱟᱞᱮ ᱫᱚ ᱢᱟᱱᱰᱤ ᱯᱟᱹᱨᱤᱥ ᱛᱟᱞᱮ᱾ ᱤᱧ ᱫᱚ ᱥᱮᱨᱢᱟ, ᱥᱮᱨᱢᱟ ᱥᱚᱨᱮᱱ᱾ ᱤᱱᱟᱹ ᱛᱟᱭᱱᱚᱢ ᱛᱤᱱᱟᱹᱜ ᱞᱟᱝ ᱨᱚᱲ ᱞᱟᱸᱫᱟ ᱠᱮᱫᱟ, ᱮᱱᱮᱡ ᱥᱮᱨᱮᱧ ᱠᱮᱫᱟ᱾ ᱚᱞ ᱟᱠᱟᱫᱟᱭ ᱫᱟᱥᱚᱨᱚᱛᱷᱤ ᱢᱟᱹᱡᱷᱤ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱤᱧ ᱵᱮᱜᱚᱨ ᱥᱩᱠ ᱨᱮ ᱢᱮᱱᱟᱢᱟ ᱛᱚ? ᱥᱩᱠ ᱨᱮᱫᱚ ᱵᱟᱹᱱᱩᱜᱤᱧᱟ ᱵᱟᱹᱵᱩ ᱟᱯᱟᱛ, ᱟᱢ ᱵᱮᱜᱚᱨ ᱥᱩᱠ ᱨᱮᱫᱚ ᱵᱟᱹᱱᱩᱜᱤᱧᱟ᱾ ᱤᱧᱟᱹᱜ ᱠᱟᱹᱭ ᱨᱮᱭᱟᱜ ᱠᱩᱲᱟᱹᱭ ᱫᱚᱧ ᱧᱟᱢ ᱮᱫᱟ᱾ ᱴᱟᱠᱟ᱾ ᱱᱚᱣᱟ ᱜᱟᱭᱟᱱ ᱟᱸᱡᱚᱢ ᱟᱞᱚᱯᱮ ᱦᱤᱲᱤᱧ ᱢᱟ ᱵᱟᱲᱮ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱨᱚᱵᱤᱱᱫᱨᱚᱱᱟᱛᱷ ᱦᱟᱸᱥᱫᱟ᱾ ᱟᱹᱛᱩ ᱫᱤᱥᱚᱢ ᱥᱟᱲᱟ ᱥᱟᱹᱛᱤ, ᱠᱟᱹᱢᱤᱭᱟᱵᱚᱱ ᱥᱟᱨᱟ ᱫᱤᱱ, ᱤᱧ ᱜᱩᱱᱤᱧ ᱩᱱᱩᱢ ᱟᱠᱟᱱ ᱟᱹᱰᱤ ᱵᱟᱹᱵᱤᱛᱤ ᱨᱮ᱾ ᱤᱧ ᱜᱩᱱᱤᱧ ᱩᱱᱩᱢ ᱟᱠᱟᱱ ᱟᱹᱰᱤ ᱵᱟᱹᱵᱤᱛᱤ ᱨᱮ᱾ ᱦᱚᱭ ᱨᱤᱢᱤᱞ ᱫᱩᱢ ᱫᱩᱢ, ᱫᱟᱨᱮ ᱥᱟᱠᱟᱢ ᱫᱟᱫᱟᱨᱟᱢ ᱪᱮᱬᱮ ᱫᱚᱠᱚ ᱱᱩᱰᱟᱹᱣ ᱫᱩᱨᱩᱢ ᱫᱩᱨᱩᱢ᱾ ᱫᱟᱫᱟᱨᱟᱢ ᱪᱮᱬᱮ ᱫᱚᱠᱚ ᱱᱩᱰᱟᱹᱣ ᱫᱩᱨᱩᱢ ᱫᱩᱨᱩᱢ᱾ ᱦᱚᱭ ᱥᱟᱶᱛᱮ ᱦᱩᱰᱩᱨ ᱦᱩᱰᱩᱨ ᱥᱟᱶᱛᱮ ᱦᱚᱭ ᱫᱟᱜ ᱢᱟ ᱡᱚᱢᱚᱨ ᱡᱚᱢᱚᱨ, ᱤᱧ ᱢᱟ ᱚᱡᱚᱨ ᱡᱚᱵᱚᱨ᱾ ᱦᱚᱭ ᱫᱟᱜ ᱢᱟ ᱡᱚᱢᱚᱨ ᱡᱚᱢᱚᱨ, ᱤᱧ ᱫᱚ ᱚᱡᱚᱨ ᱡᱚᱵᱚᱨ᱾ ᱟᱹᱛᱩ ᱫᱤᱥᱚᱢ ᱥᱟᱲᱟ ᱥᱟᱹᱛᱤ ᱠᱟᱹᱢᱤᱭᱟᱵᱚᱱ ᱥᱟᱨᱟ ᱫᱤᱱ᱾ ᱱᱤᱧ ᱜᱩᱱᱤᱧ ᱩᱱᱩᱢ ᱟᱠᱟᱱ ᱟᱲᱮ ᱵᱟᱹᱵᱤᱛ ᱨᱮ᱾ ᱱᱤᱧ ᱜᱩᱱᱤᱧ ᱩᱱᱩᱢ ᱟᱠᱟᱱ ᱟᱲᱮ ᱵᱟᱹᱵᱤᱛ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱨᱚᱫᱷᱟᱱ ᱢᱚᱱᱛᱨᱤ ᱥᱣᱟᱥᱛᱷᱚ ᱥᱩᱨᱚᱠᱥᱟ ᱭᱳᱡᱚᱱᱟ ᱵᱟᱵᱚᱛ ᱛᱷᱩᱛᱤ, ᱛᱷᱩᱛᱤᱭᱮᱫᱟᱭ ᱵᱤᱱᱚᱭ ᱠᱩᱢᱟᱨ ᱢᱟᱱᱰᱤ᱾ ᱵᱤᱨ ᱵᱩᱨᱩ, ᱫᱟᱨᱮ ᱱᱟᱹᱲᱤ, ᱱᱟᱹᱭ ᱜᱟᱰᱟ ᱟᱨ ᱡᱤᱵᱽ ᱡᱤᱭᱟᱹᱞᱤ ᱛᱮ ᱯᱮᱨᱮᱡ ᱟᱠᱟᱱ ᱢᱟᱹᱱᱢᱤ ᱠᱚ ᱛᱟᱞᱟᱨᱮ ᱱᱟᱱᱟ ᱦᱩᱱᱟᱹᱨ ᱛᱮ ᱥᱟᱡᱟᱣ ᱟᱠᱟᱱ ᱱᱚᱣᱟ ᱵᱷᱟᱨᱚᱛ ᱫᱤᱥᱚᱢ᱾ ᱵᱷᱟᱨᱚᱛ ᱫᱤᱥᱚᱢ ᱨᱮ ᱢᱟᱹᱱᱢᱤ ᱠᱚᱣᱟᱜ ᱢᱤᱫ ᱢᱟᱨᱟᱝ ᱟᱹᱭᱫᱟᱹᱨ ᱥᱮ ᱚᱫᱷᱤᱠᱟᱨ ᱫᱚ ᱥᱟᱥᱛᱷᱚ ᱥᱮᱵᱟ᱾ ᱥᱟᱥᱛᱷᱚ ᱢᱤᱫᱴᱟᱝ ᱢᱳᱣᱞᱤᱠ ᱚᱫᱷᱤᱠᱟᱨ᱾ ᱚᱱᱟᱛᱮ ᱥᱟᱱᱟᱢ ᱡᱟᱹᱛᱤᱭᱟᱜ ᱩᱛᱱᱟᱹᱣ ᱞᱟᱹᱜᱤᱫ ᱢᱤᱫᱴᱟᱝ ᱢᱟᱨᱟᱝ ᱠᱟᱹᱢᱤ᱾ ᱵᱷᱟᱨᱚᱛ ᱫᱤᱥᱚᱢ ᱞᱮᱠᱟᱱ ᱢᱟᱨᱟᱝ ᱫᱤᱥᱚᱢ ᱨᱮ ᱟᱭᱢᱟ ᱢᱟᱹᱱᱢᱤ ᱠᱚ ᱛᱟᱞᱟᱨᱮ ᱟᱛᱳ ᱚᱲᱟᱜ ᱟᱨ ᱥᱟᱦᱟᱨ ᱵᱟᱡᱟᱨ ᱨᱮ ᱨᱟᱱ ᱢᱩᱨᱜᱟᱹᱱᱚᱜ ᱞᱟᱹᱜᱤᱫ ᱥᱟᱥᱛᱷᱚ ᱥᱮᱵᱟ ᱟᱭᱢᱟ ᱵᱷᱮᱜᱟᱨ ᱢᱮᱱᱟᱜᱼᱟ᱾ ᱚᱱᱟᱛᱮ ᱥᱟᱱᱟᱢ ᱠᱚᱴᱷᱮᱱ ᱥᱟᱥᱛᱷᱚ ᱥᱮᱵᱟ ᱱᱟᱯᱟᱭ ᱟᱨ ᱥᱚᱢᱟᱱ ᱫᱚᱦᱚ ᱨᱮᱱᱟᱜ ᱞᱟᱹᱠᱛᱤ ᱢᱮᱱᱟᱜᱼᱟ᱾ ᱱᱚᱣᱟ ᱦᱚᱛᱮᱛᱮ ᱵᱷᱟᱨᱚᱛ ᱥᱚᱨᱠᱟᱨ ᱫᱚ 2003 ᱥᱟᱞ ᱨᱮ ᱢᱤᱫᱴᱟᱝ ᱯᱨᱚᱠᱚᱞᱯᱚᱭ ᱛᱮᱭᱟᱨ ᱟᱠᱟᱫᱟ, ᱡᱟᱦᱟᱸ ᱫᱚᱵᱚᱱ ᱢᱮᱛᱟᱜ ᱠᱟᱱᱟ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱥᱮ PMSSY, ᱡᱟᱦᱟᱸ ᱫᱚ ᱵᱷᱟᱨᱚᱛ ᱫᱤᱥᱚᱢ ᱨᱮᱱᱟᱜ ᱥᱟᱱᱟᱢ ᱴᱚᱴᱷᱟ ᱨᱮ ᱩᱪᱪᱚᱢᱟᱱ ᱨᱮᱱᱟᱜ ᱥᱟᱥᱛᱷᱚ ᱥᱮᱵᱟ ᱟᱨ ᱪᱤᱠᱤᱛᱥᱟᱭ ᱮᱢ ᱫᱟᱲᱮᱭᱟᱜ ᱢᱟ᱾ ᱚᱱᱟᱛᱮ ᱞᱟᱹᱭ ᱜᱟᱱᱚᱜᱼᱟ, ᱱᱚᱣᱟ ᱡᱳᱡᱚᱱᱟ ᱫᱚ ᱢᱤᱫ ᱢᱟᱨᱟᱝ ᱡᱩᱜᱟᱱᱛᱚᱠᱟᱨᱤ ᱩᱫᱽᱫᱳᱜᱽ᱾ ᱱᱚᱣᱟ ᱡᱳᱡᱚᱱᱟ ᱫᱚ ᱵᱷᱟᱨᱚᱛ ᱥᱚᱨᱠᱟᱨᱟᱜ ᱥᱟᱥᱛᱷᱚ ᱳ ᱯᱚᱨᱤᱵᱟᱨ ᱠᱚᱞᱭᱟᱱ ᱢᱚᱱᱛᱨᱚᱱᱟᱞᱚᱭ ᱠᱷᱚᱱ 2003 ᱟᱨ 2004 ᱚᱨᱛᱷᱚ ᱵᱚᱪᱷᱚᱨ ᱨᱮ ᱮᱛᱚᱦᱚᱵ ᱞᱮᱱᱟ᱾ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱨᱮᱱᱟᱜ ᱢᱩᱞ ᱩᱫᱽᱫᱮᱥᱥᱚ ᱫᱚ ᱵᱷᱟᱨᱚᱛ ᱫᱤᱥᱚᱢ ᱨᱮᱱᱟᱜ ᱛᱟᱭᱚᱢ ᱟᱠᱟᱱ ᱴᱚᱴᱷᱟ ᱨᱮ ᱛᱟᱭᱱᱚᱢ ᱟᱠᱟᱱ ᱢᱟᱹᱱᱢᱤ ᱴᱷᱮᱱ ᱩᱱᱱᱚᱛᱚ ᱪᱤᱠᱤᱛᱥᱟ ᱯᱨᱚᱛᱤᱥᱴᱷᱟᱱ ᱵᱮᱱᱟᱣ ᱠᱟᱛᱮ ᱥᱚᱨᱠᱟᱨᱤ ᱢᱮᱰᱤᱠᱮᱞ ᱠᱚᱞᱮᱡᱽ ᱟᱨ ᱦᱟᱥᱯᱟᱛᱟᱞ ᱠᱚᱨᱮᱱᱟᱜ ᱯᱚᱨᱤᱠᱟᱴᱷᱟᱢᱳ ᱛᱮᱭᱟᱨ ᱨᱟᱠᱟᱵᱚᱜ ᱢᱟ, ᱡᱟᱦᱟᱸᱛᱮ ᱮᱢᱥ ᱞᱮᱠᱟᱱ ᱯᱨᱚᱛᱤᱥᱴᱷᱟᱱ ᱥᱟᱶᱛᱮ ᱥᱩᱯᱟᱨ ᱥᱯᱮᱥᱟᱞᱤᱴᱤ ᱵᱞᱚᱠ ᱵᱮᱱᱟᱣ ᱫᱟᱲᱮᱭᱟᱜ ᱢᱟ᱾ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱛᱟᱞᱟᱛᱮ ᱩᱱᱱᱚᱛᱚ ᱪᱤᱠᱤᱛᱥᱟ ᱧᱟᱢ ᱠᱟᱛᱮ ᱟᱛᱳ ᱚᱲᱟᱜ ᱨᱮᱱ ᱛᱟᱭᱚᱢ ᱟᱠᱟᱱ ᱢᱟᱹᱱᱢᱤ ᱴᱷᱮᱱ ᱚᱞᱯᱚ ᱠᱷᱚᱨᱪᱟ ᱛᱮ ᱪᱤᱠᱤᱛᱥᱟ ᱠᱚ ᱧᱟᱢ ᱢᱟ᱾ ᱫᱚᱥᱟᱨ ᱫᱚ ᱪᱤᱠᱤᱛᱥᱟ ᱵᱮᱵᱚᱥᱛᱟ ᱯᱟᱥᱱᱟᱣ ᱞᱟᱹᱜᱤᱫ ᱮᱢᱥ ᱞᱮᱠᱟᱱ ᱦᱟᱥᱯᱟᱛᱟᱞ ᱛᱮᱭᱟᱨ ᱨᱟᱠᱟᱵ ᱠᱟᱛᱮ ᱨᱳᱜᱽ ᱟᱡᱟᱨ ᱧᱟᱢ ᱠᱟᱛᱮ ᱪᱤᱠᱤᱛᱥᱟ ᱧᱟᱢᱚᱜ ᱞᱟᱹᱜᱤᱫ ᱜᱚᱵᱮᱥᱚᱱᱟ ᱨᱮᱱᱟᱜ ᱵᱮᱵᱚᱥᱛᱟ ᱠᱟᱛᱮ ᱥᱩᱯᱟᱨ ᱥᱯᱮᱥᱟᱞᱤᱴᱤ ᱪᱤᱠᱤᱛᱥᱟ ᱧᱟᱢ ᱞᱟᱹᱜᱤᱫ ᱥᱚᱦᱚᱡ ᱯᱚᱫᱽᱫᱷᱚᱛᱤ᱾ ᱚᱱᱟᱛᱮ ᱥᱚᱨᱠᱟᱨᱤ ᱠᱚᱞᱮᱡᱽ ᱟᱨ ᱦᱟᱥᱯᱟᱛᱟᱞ ᱠᱚᱨᱮᱱᱟᱜ ᱟᱫᱷᱩᱱᱤᱠᱤᱠᱚᱨᱚᱱ ᱫᱚᱨᱠᱟᱨ ᱢᱮᱱᱟᱜᱼᱟ᱾ ᱱᱚᱣᱟ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱨᱮᱱᱟᱜ ᱠᱟᱴᱷᱟᱢᱳ ᱫᱚ ᱵᱮᱱᱟᱣ ᱟᱠᱟᱱᱟ ᱵᱟᱨᱭᱟ ᱫᱷᱟᱯ ᱛᱮ᱾ ᱢᱤᱫᱴᱟᱝ ᱫᱚ ᱮᱢᱥ ᱞᱮᱠᱟᱱ ᱦᱟᱥᱯᱟᱛᱟᱞ ᱥᱮ ᱯᱨᱚᱛᱤᱥᱴᱷᱟᱱ ᱵᱮᱱᱟᱣ ᱠᱟᱛᱮ ᱪᱤᱠᱤᱛᱥᱟ, ᱡᱟᱦᱟᱸ ᱪᱤᱠᱤᱛᱥᱟ ᱫᱚ ᱵᱤᱫᱽᱫᱟᱹ ᱟᱨ ᱜᱚᱵᱮᱥᱚᱱᱟ ᱛᱟᱞᱟᱛᱮ ᱟᱱᱛᱚᱨᱡᱟᱛᱤᱠ ᱢᱟᱹᱱ ᱮ ᱵᱚᱡᱟᱭ ᱫᱚᱦᱚᱭᱟ᱾ ᱚᱱᱟᱛᱮ 2004 ᱥᱟᱞ ᱨᱮ ᱯᱳᱭᱞᱳ ᱛᱩᱨᱩᱭ ᱜᱚᱴᱟᱝ ᱮᱢᱥ ᱯᱨᱚᱛᱤᱥᱴᱷᱟᱱ ᱵᱮᱱᱟᱣ ᱨᱮᱱᱟᱜ ᱯᱚᱨᱤᱠᱚᱞᱯᱚᱱᱟᱭ ᱦᱟᱛᱟᱣ ᱞᱮᱫᱟ, ᱱᱤᱛᱚᱜ ᱫᱚ ᱵᱷᱟᱨᱚᱛ ᱫᱤᱥᱚᱢ ᱨᱮ 22ᱴᱤ ᱞᱮᱠᱟ ᱮᱢᱥ ᱯᱨᱚᱛᱤᱥᱴᱷᱟᱱ ᱨᱮᱱᱟᱜ ᱠᱟᱹᱢᱤ ᱮᱛᱚᱦᱚᱵ ᱟᱠᱟᱱᱟ᱾ ᱫᱚᱥᱟᱨ ᱫᱚ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮᱱᱟᱜ ᱩᱱᱱᱚᱭᱚᱱ ᱠᱟᱛᱮ ᱥᱩᱯᱟᱨ ᱥᱯᱮᱥᱟᱞᱤᱴᱤ ᱪᱤᱠᱤᱛᱥᱟ ᱮᱢ, ᱡᱟᱦᱟᱸ ᱦᱚᱥᱯᱤᱴᱟᱞ ᱠᱚᱨᱮ ᱛᱟᱦᱮᱱᱟ ᱚᱛᱛᱟᱫᱷᱩᱱᱤᱠ ᱡᱚᱱᱛᱨᱚᱯᱟᱹᱛᱤ, ᱯᱚᱨᱤᱠᱟᱴᱷᱟᱢᱳ, ᱱᱟᱣᱟ ᱣᱟᱨᱰ, ᱞᱮᱵᱚᱨᱮᱴᱚᱨᱤ ᱥᱟᱶᱛᱮ ᱥᱩᱯᱟᱨ ᱥᱯᱮᱥᱟᱞᱤᱴᱤ ᱵᱞᱚᱠ, ᱥᱟᱶᱛᱮ ᱴᱨᱚᱢᱟ ᱥᱮᱱᱴᱟᱨ, ᱚᱝᱠᱳᱞᱚᱡᱤ ᱰᱤᱯᱟᱨᱴᱢᱮᱱᱴ ᱮᱢᱟᱱ ᱮᱢᱟᱱ ᱠᱚ᱾ ᱯᱳᱭᱞᱳ ᱫᱷᱟᱯ ᱨᱮ ᱮᱢᱥ ᱯᱨᱚᱛᱤᱥᱴᱷᱟᱱ ᱫᱚ ᱫᱤᱞᱞᱤ ᱪᱷᱟᱲᱟ ᱡᱟᱦᱟᱸ ᱠᱚᱨᱮ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱵᱤᱦᱟᱨ ᱯᱚᱱᱚᱛ ᱨᱮᱱᱟᱜ ᱯᱟᱴᱱᱟ, ᱩᱲᱤᱥᱥᱟ ᱯᱚᱱᱚᱛ ᱨᱮᱱᱟᱜ ᱵᱷᱩᱵᱚᱱᱮᱥᱥᱚᱨ, ᱨᱟᱡᱚᱥᱛᱷᱟᱱ ᱯᱚᱱᱚᱛ ᱨᱮᱱᱟᱜ ᱡᱚᱭᱯᱩᱨ, ᱪᱷᱚᱛᱨᱤᱥᱜᱚᱲ ᱯᱚᱱᱚᱛ ᱨᱮᱱᱟᱜ ᱨᱟᱭᱯᱩᱨ, ᱢᱚᱫᱽᱫᱷᱚᱯᱨᱚᱫᱮᱥ ᱯᱚᱱᱚᱛ ᱨᱮᱱᱟᱜ ᱵᱷᱳᱯᱟᱞ, ᱩᱛᱛᱚᱨᱟᱠᱷᱚᱸᱰ ᱯᱚᱱᱚᱛ ᱨᱮᱱᱟᱜ ᱨᱤᱥᱤᱠᱮᱥ᱾ ᱟᱨ ᱫᱚᱥᱟᱨ ᱫᱷᱟᱯ ᱨᱮ ᱮᱢᱥ ᱫᱚ ᱦᱩᱭᱩᱜ ᱠᱟᱱᱟ ᱡᱟᱦᱟᱸ ᱠᱚᱨᱮ, ᱚᱱᱟ ᱠᱚᱫᱚ ᱦᱩᱭᱩᱜ ᱠᱟᱱᱟ ᱱᱟᱜᱽᱯᱩᱨ, ᱜᱳᱨᱚᱠᱠᱷᱚᱯᱩᱨ, ᱠᱟᱢᱨᱩᱯ, ᱨᱟᱡᱽᱠᱳᱴ, ᱵᱤᱡᱚᱭᱱᱚᱜᱚᱨᱚᱢ, ᱳᱨᱚᱝᱜᱟᱵᱟᱫᱽ, ᱫᱷᱟᱨᱵᱷᱟᱨᱤ, ᱵᱤᱞᱟᱥᱯᱩᱨ, ᱡᱚᱢᱢᱩ ᱠᱟᱥᱢᱤᱨ ᱥᱟᱶᱛᱮ ᱟᱭᱢᱟ ᱡᱟᱭᱜᱟ ᱠᱚᱨᱮ᱾ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱛᱟᱞᱟᱛᱮ ᱵᱷᱟᱨᱚᱛ ᱫᱤᱥᱚᱢ ᱨᱮᱱ ᱥᱟᱱᱟᱢ ᱢᱟᱹᱱᱢᱤ ᱴᱷᱮᱱ ᱪᱤᱠᱤᱛᱥᱟ ᱵᱮᱵᱚᱥᱛᱷᱟ ᱛᱮᱭᱟᱨ ᱨᱟᱠᱟᱵ ᱞᱮᱱᱠᱷᱟᱱ ᱥᱟᱥᱛᱷᱚ ᱥᱮᱵᱟ ᱨᱮ ᱥᱚᱢᱚᱛᱟ ᱦᱤᱡᱩᱜᱼᱟ᱾ ᱛᱟᱭᱚᱢ ᱟᱠᱟᱱ ᱢᱟᱹᱱᱢᱤ ᱦᱚᱸ ᱥᱚᱢᱟᱱ ᱥᱩᱡᱳᱜᱽ ᱠᱚ ᱧᱟᱢᱟ᱾ ᱪᱤᱠᱤᱛᱥᱟ ᱥᱤᱠᱠᱷᱟ ᱨᱮᱦᱚᱸ ᱯᱚᱨᱤᱫᱷᱤ ᱵᱟᱲᱦᱟᱜᱼᱟ᱾ ᱮᱢᱥ ᱞᱮᱠᱟᱱ ᱯᱨᱚᱛᱤᱥᱴᱷᱟᱱ ᱨᱮ MBBS, MD, MS, DM, MCh course ᱠᱚ ᱪᱟᱹᱞᱩ ᱞᱮᱱᱠᱷᱟᱱ ᱪᱤᱠᱤᱛᱥᱟ ᱦᱚᱸ ᱱᱟᱯᱟᱭ ᱧᱟᱢᱚᱜᱼᱟ᱾ ᱪᱤᱠᱤᱛᱥᱟ ᱛᱟᱞᱟᱛᱮ ᱜᱚᱵᱮᱥᱚᱱᱟ ᱨᱮᱱᱟᱜ ᱦᱚᱸ ᱥᱩᱵᱤᱫᱷᱟ ᱟᱨ ᱥᱟᱥᱛᱷᱚ ᱨᱮᱱᱟᱜ ᱥᱟᱱᱟᱢ ᱞᱮᱠᱟᱱ ᱛᱚᱛᱛᱷᱚ ᱵᱟᱲᱟᱭ ᱧᱟᱢᱚᱜᱼᱟ᱾ ᱱᱚᱣᱟ ᱦᱟᱥᱯᱟᱛᱟᱞ ᱥᱮ ᱢᱮᱰᱤᱠᱮᱞ ᱠᱚᱞᱮᱡᱽ ᱵᱮᱱᱟᱣ ᱞᱮᱱᱠᱷᱟᱱ ᱰᱟᱠᱛᱟᱨ, ᱱᱟᱨᱥ, ᱴᱮᱠᱱᱤᱥᱤᱭᱟᱱ ᱥᱟᱶᱛᱮ ᱯᱨᱚᱥᱟᱥᱚᱱᱤᱠ ᱠᱟᱹᱢᱤᱭᱟᱹ ᱠᱚ ᱥᱮ ᱠᱟᱹᱢᱤ ᱠᱚ ᱧᱟᱢᱟ᱾ ᱟᱨ ᱨᱳᱜᱽ ᱵᱟᱪᱷᱱᱟᱣ ᱞᱟᱹᱜᱤᱫ ᱟᱫᱷᱩᱱᱤᱠ ᱡᱚᱱᱛᱨᱚᱯᱟᱹᱛᱤ ᱛᱟᱞᱟᱛᱮ ᱨᱳᱜᱽ ᱨᱮᱱᱟᱜ ᱨᱟᱱ ᱢᱩᱨᱜᱟᱹᱱ ᱠᱚ ᱧᱟᱢ ᱫᱟᱲᱮᱭᱟᱜᱼᱟ᱾ ᱱᱤᱛᱚᱜ ᱫᱚ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱡᱟᱦᱟᱸ ᱠᱷᱟᱹᱛᱤᱨ ᱟᱭᱟᱜ ᱡᱟᱭᱜᱟ ᱨᱮ ᱵᱟᱭ ᱛᱤᱭᱳᱜ ᱫᱟᱲᱮ ᱠᱟᱣᱫᱟ, ᱚᱱᱟ ᱮᱴᱠᱮᱴᱚᱬᱮ ᱠᱚᱫᱚ ᱦᱩᱭᱩᱜ ᱠᱟᱱᱟ, ᱮᱢᱥ ᱯᱨᱚᱛᱤᱥᱴᱷᱟᱱ ᱵᱮᱱᱟᱣ ᱮᱛᱚᱦᱚᱵ ᱠᱟᱛᱮ ᱨᱮᱦᱚᱸ ᱟᱹᱣᱨᱤ ᱵᱮᱱᱟᱣ ᱥᱟᱹᱛᱚᱜᱼᱟ᱾ ᱚᱱᱟᱛᱮ ᱪᱤᱠᱤᱛᱥᱟ ᱥᱮᱵᱟ ᱦᱚᱸ ᱵᱟᱝ ᱮᱛᱚᱦᱚᱵ ᱟᱠᱟᱱᱟ᱾ ᱫᱚᱠᱠᱷᱚ ᱪᱤᱠᱤᱛᱥᱚᱠ, ᱱᱟᱨᱥ, ᱴᱮᱠᱱᱤᱥᱤᱭᱟᱱ ᱚᱵᱷᱟᱵ ᱛᱮ ᱟᱭᱢᱟ ᱮᱢᱥ ᱯᱨᱚᱛᱤᱥᱴᱷᱟᱱ ᱯᱩᱨᱟᱹᱯᱩᱨᱤ ᱵᱟᱝ ᱮ ᱠᱟᱹᱢᱤ ᱫᱟᱲᱮ ᱠᱟᱣᱫᱟ᱾ ᱵᱷᱟᱨᱚᱛ ᱥᱚᱨᱠᱟᱨ ᱫᱚ ᱥᱟᱱᱟᱢ ᱯᱚᱱᱚᱛ ᱨᱮ ᱵᱟᱡᱮᱴ ᱜᱷᱟᱴᱛᱤ ᱟᱨ ᱵᱚᱨᱟᱛ ᱫᱮᱨᱤ ᱠᱷᱟᱹᱛᱤᱨ ᱱᱚᱣᱟ ᱯᱨᱚᱠᱚᱞᱯᱚ ᱥᱮ ᱡᱳᱡᱚᱱᱟ ᱫᱚ ᱵᱟᱭ ᱞᱟᱦᱟ ᱤᱫᱤ ᱫᱟᱲᱮ ᱠᱟᱣᱫᱟ᱾ ᱟᱭᱢᱟ ᱡᱟᱭᱜᱟ ᱨᱮᱜᱮ ᱥᱛᱷᱟᱱᱤᱭᱚ ᱯᱨᱚᱥᱟᱥᱚᱱᱟᱜ ᱫᱩᱨᱵᱚᱞ ᱥᱚᱢᱚᱱᱱᱚᱭ ᱟᱨ ᱵᱮᱵᱚᱥᱛᱷᱟᱯᱚᱱᱟ ᱠᱷᱟᱹᱛᱤᱨ ᱯᱨᱚᱠᱚᱞᱯᱚ ᱫᱚ ᱵᱟᱝ ᱞᱟᱦᱟ ᱟᱠᱟᱱᱟ᱾ ᱛᱚᱵᱮ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱛᱟᱞᱟᱛᱮ ᱵᱷᱟᱨᱚᱛ ᱥᱚᱨᱠᱟᱨ ᱡᱟᱦᱟᱸ ᱯᱚᱨᱤᱠᱚᱞᱯᱚᱱᱟ ᱟᱠᱟᱫᱟᱭ, ᱚᱱᱟ ᱨᱮᱱᱟᱜ ᱡᱚᱥ ᱫᱚ ᱦᱟᱯᱮᱱ ᱫᱤᱱ ᱠᱟᱹᱢᱤ ᱨᱮ ᱞᱟᱜᱟᱜᱼᱟ᱾ ᱡᱮᱞᱮᱠᱟ, ᱰᱤᱡᱤᱴᱟᱞ ᱦᱮᱞᱛᱷ ᱢᱤᱥᱚᱱ ᱠᱟᱛᱮ ᱥᱟᱥᱛᱷᱚ ᱥᱮᱵᱟ ᱟᱨᱦᱚᱸ ᱠᱮᱴᱮᱡ ᱨᱟᱠᱟᱵᱼᱟ, ᱮᱢᱥ ᱞᱮᱠᱟᱱ ᱯᱨᱚᱛᱤᱥᱴᱷᱟᱱ ᱠᱚ ᱛᱟᱞᱟᱛᱮ ᱨᱤᱡᱤᱭᱚᱱᱟᱞ ᱢᱮᱰᱤᱠᱮᱞ ᱦᱟᱵ ᱛᱮᱭᱟᱨ ᱨᱟᱠᱟᱵᱚᱜᱼᱟ, ᱜᱚᱵᱮᱥᱚᱱᱟ ᱟᱨ ᱯᱟᱵᱽᱞᱤᱠ ᱦᱮᱞᱛᱷ ᱢᱮᱱᱮᱡᱽᱢᱮᱱᱴ ᱛᱟᱞᱟᱛᱮ ᱨᱳᱜᱽ ᱯᱨᱚᱛᱤᱨᱳᱫᱷ ᱨᱮᱱᱟᱜ ᱫᱟᱲᱮ ᱵᱮᱱᱟᱣ ᱫᱟᱲᱮᱭᱟᱜᱼᱟ᱾ 2023-24 ᱥᱟᱞ ᱨᱮ ᱵᱟᱡᱮᱴ ᱨᱮ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱨᱮ 10,000 ᱠᱳᱴᱤ ᱴᱟᱠᱟ ᱵᱚᱨᱟᱫ ᱟᱠᱟᱱᱟ᱾ ᱢᱮᱱᱠᱷᱟᱱ ᱫᱤᱥᱚᱢ ᱨᱮᱱ ᱢᱟᱹᱱᱢᱤ ᱥᱮᱞᱮᱫᱚᱜ ᱥᱟᱶᱛᱮ ᱵᱩᱡᱽ ᱵᱟᱰᱟᱭ ᱞᱟᱹᱠᱛᱤ ᱢᱮᱱᱟᱜᱼᱟ᱾ ᱢᱟᱹᱱᱢᱤ ᱥᱚᱪᱮᱛᱚᱱ ᱞᱟᱹᱜᱤᱫ ᱮᱢᱥ ᱨᱮ ᱦᱮᱞᱛᱷ ᱠᱮᱢᱯ ᱟᱨ ᱠᱟᱹᱢᱤᱦᱤᱭᱟᱹ ᱥᱟᱵ ᱠᱟᱛᱮᱫ ᱞᱟᱹᱭ ᱯᱟᱥᱱᱟᱣ ᱦᱩᱭᱩᱜᱼᱟ᱾ ᱨᱳᱜᱽ ᱟᱡᱟᱨ ᱡᱟᱸᱜᱮ ᱫᱟᱨᱟᱢ ᱞᱟᱹᱜᱤᱫ ᱢᱟᱹᱱᱢᱤ ᱥᱚᱪᱮᱛᱚᱱ ᱛᱟᱦᱮᱸᱱ ᱨᱮᱱᱟᱜ ᱞᱟᱹᱠᱛᱤ ᱢᱮᱱᱟᱜᱼᱟ᱾ ᱟᱵᱚ ᱱᱚᱣᱟ ᱯᱚᱥᱪᱤᱢ ᱵᱚᱝᱜᱚ ᱯᱚᱱᱚᱛ ᱨᱮ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱥᱟᱶᱛᱮ ᱯᱚᱱᱚᱛ ᱨᱮᱱᱟᱜ ᱥᱟᱥᱛᱷᱚ ᱠᱟᱴᱷᱟᱢᱳ ᱦᱚᱸ ᱥᱟᱱᱟᱢ ᱠᱚᱴᱷᱮᱱ ᱥᱮᱴᱮᱨ ᱟᱠᱟᱱᱟ᱾ ᱠᱚᱞᱞᱟᱱᱤ ᱨᱮ ᱮᱢᱥ ᱵᱮᱱᱟᱣ ᱠᱷᱟᱹᱛᱤᱨ ᱫᱚᱠᱠᱷᱤᱱ ᱵᱚᱝᱜᱚ ᱥᱟᱶᱛᱮ ᱟᱥᱮᱯᱟᱥᱮ ᱯᱚᱱᱚᱛ ᱞᱟᱹᱜᱤᱫ ᱦᱚᱸ ᱥᱟᱥᱛᱷᱚ ᱯᱚᱨᱤᱥᱮᱵᱟ ᱧᱟᱢᱚᱜ ᱞᱟᱹᱜᱤᱫ ᱠᱟᱹᱢᱤ ᱮᱛᱚᱦᱚᱵ ᱟᱠᱟᱱᱟ᱾ ᱱᱚᱣᱟ ᱮᱢᱥ ᱦᱚᱛᱮᱡ ᱛᱮ ᱦᱟᱥᱯᱟᱛᱟᱞ ᱠᱚᱨᱮ ᱱᱟᱯᱟᱭ ᱡᱚᱱᱛᱨᱚᱯᱟᱛᱤ, ICU ᱨᱮᱱᱟᱜ ᱥᱩᱵᱤᱫᱷᱟ ᱥᱟᱶᱛᱮ ᱵᱤᱥᱮᱥᱚᱜᱽᱜᱚ ᱰᱟᱠᱛᱟᱨ ᱠᱚᱦᱚᱸ ᱠᱚ ᱥᱟᱸᱜᱮ ᱟᱠᱟᱱᱟ᱾ ᱠᱚᱞᱞᱟᱱᱤ ᱮᱢᱥ ᱪᱷᱟᱲᱟ ᱟᱨᱦᱚᱸ ᱢᱮᱰᱤᱠᱮᱞ ᱠᱚᱞᱮᱡᱽ ᱨᱮ ᱟᱥᱚᱱ ᱥᱚᱝᱠᱷᱟ ᱵᱟᱹᱲᱛᱤ ᱟᱠᱟᱱᱟ᱾ ᱱᱟᱣᱟ ᱱᱟᱣᱟ ᱵᱤᱵᱷᱟᱜᱽ ᱠᱷᱩᱞᱟᱹᱣ ᱠᱷᱟᱹᱛᱤᱨ ᱡᱟᱹᱥᱛᱤ ᱯᱟᱹᱴᱷᱩᱣᱟᱹ ᱠᱚᱲᱟ ᱠᱩᱲᱤ ᱠᱚ ᱱᱚᱣᱟ ᱠᱳᱨᱥ ᱨᱮᱠᱚ ᱥᱮᱞᱮᱫ ᱫᱟᱲᱮᱭᱟᱜ ᱠᱟᱱᱟ, ᱡᱟᱦᱟᱸ ᱫᱚ ᱦᱟᱯᱮᱱ ᱫᱤᱱ ᱨᱮ ᱥᱟᱥᱛᱷᱚ ᱵᱮᱵᱚᱥᱛᱷᱟ ᱠᱚ ᱞᱟᱦᱟ ᱤᱫᱤ ᱫᱟᱲᱮᱭᱟᱜᱼᱟ᱾ ᱨᱮᱸᱜᱮᱡ ᱱᱟᱪᱟᱨ ᱢᱟᱹᱱᱢᱤ ᱴᱷᱮᱱ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱥᱮ PMSSY ᱛᱟᱞᱟᱛᱮ ᱥᱟᱥᱛᱷᱚ ᱪᱤᱠᱤᱛᱥᱟ ᱠᱚ ᱧᱟᱢ ᱮᱫᱟ᱾ ᱮᱢᱥ ᱞᱮᱠᱟᱱ ᱦᱟᱥᱯᱟᱛᱟᱞ ᱨᱮ ᱪᱤᱠᱤᱛᱥᱟ ᱨᱮᱱᱟᱜ ᱥᱩᱡᱳᱜᱽ ᱠᱚ ᱧᱟᱢᱮᱫ ᱠᱷᱟᱹᱛᱤᱨ ᱵᱮᱥᱚᱨᱠᱟᱨᱤ ᱦᱟᱥᱯᱟᱛᱟᱞ ᱨᱮ ᱵᱟᱝ ᱠᱚ ᱪᱟᱞᱟᱜ ᱠᱟᱱᱟ ᱥᱮ ᱵᱟᱝ ᱪᱟᱞᱟᱜ ᱦᱩᱭᱩᱜ ᱠᱟᱱ ᱛᱟᱠᱚᱣᱟ ᱟᱨ ᱠᱟᱹᱣᱰᱤ ᱦᱚᱸ ᱠᱚᱢ ᱠᱷᱚᱨᱪᱟᱜ ᱠᱟᱱᱟ᱾ ᱥᱚᱦᱚᱨ ᱵᱟᱡᱟᱨ ᱥᱟᱶᱛᱮ ᱟᱛᱳ ᱚᱲᱟᱜ ᱨᱮᱱ ᱢᱟᱹᱱᱢᱤ ᱴᱷᱮᱱ ᱵᱷᱮᱜᱟᱨ ᱠᱚᱢ ᱟᱠᱟᱱᱟ᱾ ᱞᱟᱦᱟ ᱫᱚ ᱪᱤᱠᱤᱛᱥᱟ ᱵᱮᱵᱚᱥᱛᱷᱟ ᱥᱚᱦᱚᱨ ᱠᱮᱱᱫᱨᱤᱠ ᱛᱟᱦᱮᱸ ᱠᱟᱱᱟ, ᱢᱮᱱᱠᱷᱟᱱ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱛᱟᱞᱟᱛᱮ ᱯᱚᱱᱚᱛ ᱨᱮᱱᱟᱜ ᱠᱤᱪᱷᱩ ᱡᱮᱞᱟ ᱥᱚᱦᱚᱨ ᱨᱮᱦᱚᱸ ᱵᱤᱥᱮᱥᱚᱜᱽᱜᱚ ᱰᱟᱠᱛᱟᱨ ᱫᱚᱦᱚ ᱠᱟᱛᱮ ᱪᱤᱠᱤᱛᱥᱟ ᱠᱮᱱᱫᱨᱚ ᱵᱮᱱᱟᱣ ᱠᱟᱛᱮ ᱜᱨᱟᱢᱤᱱ ᱮᱞᱟᱠᱟ ᱨᱮᱱ ᱢᱟᱹᱱᱢᱤ ᱥᱚᱦᱚᱡ ᱛᱮ ᱩᱱᱱᱚᱛᱚ ᱪᱤᱠᱤᱛᱥᱟ ᱠᱚ ᱧᱟᱢ ᱮᱫᱟ᱾ ᱮᱢᱥ ᱠᱚᱞᱞᱟᱱᱤ ᱦᱚᱛᱮᱡᱛᱮ ᱱᱚᱫᱤᱭᱟ, ᱢᱩᱨᱥᱤᱫᱟᱵᱟᱫᱽ, ᱵᱤᱨᱵᱷᱩᱢ ᱡᱮᱞᱟ ᱠᱚᱨᱮᱱ ᱥᱟᱱᱟᱢ ᱠᱚ ᱠᱚᱢ ᱥᱚᱢᱚᱭ ᱛᱮ ᱪᱤᱠᱤᱛᱥᱟ ᱠᱚ ᱧᱟᱢ ᱮᱫᱟ᱾ ᱢᱮᱱᱠᱷᱟᱱ ᱟᱵᱚ ᱠᱚᱞᱞᱟᱱᱤ ᱮᱢᱥ ᱨᱮᱱᱟᱜ ᱠᱟᱹᱢᱤ ᱦᱚᱨᱟ ᱫᱮᱨᱤ ᱛᱮ ᱦᱩᱭᱮᱱ ᱠᱷᱟᱹᱛᱤᱨ ᱦᱟᱥᱯᱟᱛᱟᱞ ᱨᱮ ᱯᱚᱨᱡᱟᱯᱛᱚ ᱰᱟᱠᱛᱟᱨ, ᱱᱟᱨᱥ ᱨᱮᱱᱟᱜ ᱚᱵᱷᱟᱵᱽ ᱟᱭᱢᱟ ᱫᱤᱱ ᱛᱟᱦᱮᱸ ᱠᱟᱱᱟ᱾ ᱱᱤᱛᱚᱜ ᱦᱚᱸ ᱟᱛᱳ ᱚᱲᱟᱜ ᱨᱮᱱ ᱢᱟᱹᱱᱢᱤ ᱩᱱᱱᱚᱛᱚ ᱪᱤᱠᱤᱛᱥᱟ ᱯᱚᱨᱤᱥᱮᱵᱟ ᱵᱟᱝ ᱠᱚ ᱧᱟᱢ ᱮᱫᱟ᱾ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱦᱚᱛᱮᱛᱮ ᱯᱚᱥᱪᱤᱢ ᱵᱚᱝᱜᱚ ᱯᱚᱱᱚᱛ ᱨᱮᱱᱟᱜ ᱥᱟᱥᱛᱷᱚ ᱯᱚᱨᱤᱥᱮᱵᱟ ᱟᱭᱢᱟ ᱞᱟᱦᱟ ᱤᱫᱤ ᱟᱠᱟᱱᱟ᱾ ᱩᱱᱱᱚᱛᱚ ᱪᱤᱠᱤᱛᱥᱟ ᱠᱟᱴᱷᱟᱢᱳ, ᱥᱤᱠᱠᱷᱟ ᱵᱤᱥᱛᱟᱨ ᱥᱟᱶᱛᱮ ᱫᱟᱲᱮᱭᱟᱜ ᱥᱟᱥᱛᱷᱚ ᱥᱮᱵᱟ ᱧᱟᱢ ᱛᱟᱞᱟᱛᱮ ᱱᱟᱯᱟᱭ ᱪᱤᱠᱤᱛᱥᱟ ᱦᱚᱸ ᱮᱛᱚᱦᱚᱵ ᱟᱠᱟᱱᱟ᱾ ᱢᱩᱪᱟᱹᱫ ᱨᱮ ᱱᱤᱭᱟᱹ ᱠᱟᱛᱷᱟ ᱜᱮ ᱞᱟᱹᱭ ᱜᱟᱱᱚᱜᱼᱟ, ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱥᱮ PMSSY Bharat ᱫᱤᱥᱚᱢ ᱨᱮ ᱥᱟᱥᱛᱷᱚ ᱪᱤᱠᱤᱛᱥᱟ ᱫᱚ ᱢᱤᱫᱴᱟᱝ ᱡᱩᱜᱟᱱᱛᱚᱠᱟᱨᱤ ᱯᱚᱫᱚᱠᱷᱮᱯ᱾ ᱱᱚᱣᱟ ᱫᱚ ᱥᱩᱫᱷᱩ ᱩᱱᱱᱚᱛᱚ ᱪᱤᱠᱤᱛᱥᱟ ᱥᱩᱵᱤᱫᱷᱟ ᱮᱢᱚᱜ ᱢᱚᱛᱚ ᱫᱚ ᱵᱟᱝ, ᱥᱟᱶᱛᱮ ᱪᱤᱠᱤᱛᱥᱟ, ᱥᱤᱠᱠᱷᱟ, ᱜᱚᱵᱮᱥᱚᱱᱟ, ᱥᱟᱥᱛᱷᱚ ᱠᱟᱴᱷᱟᱢᱳ ᱨᱮᱱᱟᱜ ᱩᱱᱱᱚᱭᱚᱱ ᱦᱚᱸ ᱠᱟᱱᱟ᱾ ᱟᱭᱢᱟ ᱮᱴᱠᱮᱴᱚᱬᱮ ᱛᱟᱦᱮᱸ ᱠᱟᱛᱮ ᱨᱮᱦᱚᱸ ᱥᱚᱨᱠᱟᱨᱟᱜ ᱥᱚᱫᱤᱪᱪᱷᱟ, ᱯᱚᱨᱤᱠᱚᱞᱯᱚᱱᱟ ᱥᱟᱶᱛᱮ ᱢᱟᱹᱱᱢᱤ ᱠᱚ ᱥᱮᱞᱮᱫ ᱞᱮᱱᱠᱷᱟᱱ ᱱᱚᱣᱟ ᱯᱨᱚᱫᱷᱟᱱ ᱢᱚᱱᱛᱨᱤ ᱥᱟᱥᱛᱷᱚ ᱥᱩᱨᱚᱠᱠᱷᱟ ᱡᱳᱡᱚᱱᱟ ᱛᱟᱞᱟᱛᱮ ᱵᱷᱟᱨᱚᱛ ᱥᱚᱨᱠᱟᱨᱟᱜ ᱥᱟᱥᱛᱷᱚ ᱵᱮᱵᱚᱥᱛᱷᱟ ᱟᱨᱦᱚᱸ ᱠᱮᱴᱮᱡ ᱨᱟᱠᱟᱵᱚᱜᱼᱟ᱾ ᱥᱟᱱᱟᱢ ᱠᱚᱴᱷᱮᱱ ᱥᱟᱥᱛᱷᱚ ᱵᱮᱵᱚᱥᱛᱷᱟ ᱥᱚᱢᱚᱛᱟᱭ ᱟᱹᱜᱩ ᱫᱟᱲᱮᱭᱟᱜᱼᱟ᱾ ᱯᱨᱚᱫᱷᱟᱱ ᱢᱚᱱᱛᱨᱤ ᱥᱣᱟᱥᱛᱷᱚ ᱥᱩᱨᱚᱠᱥᱟ ᱡᱳᱡᱚᱱᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱤᱱᱚᱭ ᱠᱩᱢᱟᱨ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱚᱭᱨᱟᱱᱤ ᱥᱳᱢᱵᱚᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱢᱟᱹᱭᱞᱟᱹ᱾ ᱠᱟᱹᱦᱱᱤ ᱫᱚᱭ ᱞᱟᱹᱭᱟ ᱥᱟᱨᱚᱫᱟ ᱯᱨᱚᱥᱟᱫᱽ ᱠᱤᱥᱠᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱤᱫᱴᱟᱝ ᱩᱪᱷᱟᱹᱱ᱾ ᱫᱟᱨᱟᱭ ᱠᱟᱱ ᱧᱩᱦᱩᱢ ᱢᱟᱦᱟ, ᱢᱮᱱᱮᱠ ᱱᱤᱭᱟᱹ ᱪᱟᱸᱫᱚ ᱨᱮᱭᱟᱜ 24ᱥᱮ ᱢᱮ, ᱥᱤᱸᱜᱟᱹᱲ 5:30 ᱵᱟᱡᱟᱜ ᱚᱠᱛᱚ ᱟᱸᱡᱚᱢᱚᱜᱼᱟ ᱜᱟᱭᱟᱱ ᱴᱟᱠᱟ᱾ ᱠᱩᱞᱤ ᱠᱤᱫᱤᱧᱟᱢ᱾ ᱦᱮᱸ ᱯᱮᱲᱟ, ᱪᱮᱫ ᱛᱟᱢ ᱧᱩᱛᱩᱢ? ᱦᱤᱸᱥᱤ᱾ ᱟᱞᱮ ᱫᱚ ᱢᱟᱱᱰᱤ ᱯᱟᱹᱨᱤᱥ ᱛᱟᱞᱮ᱾ ᱤᱧ ᱫᱚ ᱥᱮᱨᱢᱟ, ᱥᱮᱨᱢᱟ ᱥᱚᱨᱮᱱ᱾ ᱤᱱᱟᱹ ᱛᱟᱭᱱᱚᱢ ᱛᱤᱱᱟᱹᱜ ᱞᱟᱝ ᱨᱚᱲ ᱞᱟᱸᱫᱟ ᱠᱮᱫᱟ, ᱮᱱᱮᱡ ᱥᱮᱨᱮᱧ ᱠᱮᱫᱟ᱾ ᱚᱞ ᱟᱠᱟᱫᱟᱭ ᱫᱟᱥᱚᱨᱚᱛᱷᱤ ᱢᱟᱹᱡᱷᱤ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱤᱧ ᱵᱮᱜᱚᱨ ᱥᱩᱠ ᱨᱮ ᱢᱮᱱᱟᱢᱟ ᱛᱚ? ᱥᱩᱠ ᱨᱮᱫᱚ ᱵᱟᱹᱱᱩᱜᱤᱧᱟ ᱵᱟᱹᱵᱩ ᱟᱯᱟᱛ᱾ ᱟᱢ ᱵᱮᱜᱚᱨ ᱥᱩᱠ ᱨᱮᱫᱚ ᱵᱟᱹᱱᱩᱜᱤᱧᱟ᱾ ᱤᱧᱟᱹᱜ ᱠᱟᱹᱭ ᱨᱮᱭᱟᱜ ᱠᱩᱲᱟᱹᱭ ᱫᱚᱧ ᱧᱟᱢ ᱮᱫᱟ᱾ ᱴᱟᱠᱟ᱾ ᱱᱚᱣᱟ ᱜᱟᱭᱟᱱ ᱟᱸᱡᱚᱢ ᱟᱞᱚᱯᱮ ᱦᱤᱲᱤᱧ ᱢᱟ ᱵᱟᱲᱮ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱟᱦᱟ ᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱵᱟᱦᱟ ᱢᱟᱹᱭ ᱠᱳᱥᱚᱞᱟ ᱦᱟᱸᱥᱫᱟ᱾ ᱢᱟᱨᱟᱝ ᱫᱷᱟᱹᱨᱛᱤ ᱵᱟᱜᱟᱱ ᱵᱟᱦᱟ ᱞᱚᱫᱚᱵ ᱞᱚᱫᱚᱵ᱾ ᱵᱟᱦᱟ ᱨᱮ ᱵᱮᱫ ᱢᱮᱨᱮ ᱯᱤᱲᱟᱹ ᱢᱟᱹᱭ ᱩᱢᱮᱨ ᱛᱟᱦᱮᱱ ᱛᱮ᱾ ᱵᱟᱦᱟ ᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱵᱟᱦᱟ ᱢᱟᱹᱭ ᱠᱳᱥᱚᱞᱟ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾